ᱤᱧᱤᱡ ᱜᱤᱫᱽᱨᱟᱹ ᱵᱮᱥ ᱴᱷᱤᱠ ᱵᱟᱭ ᱯᱟᱲᱦᱟᱜ ᱠᱟᱱᱟ, ᱤᱧ ᱪᱟᱞᱟᱣ ᱠᱟᱛᱮ ᱢᱟᱨᱟᱝ ᱵᱩᱨᱩ ᱢᱟᱹᱡᱷᱤ ᱛᱷᱟᱱ ᱨᱤᱧ ᱡᱚᱦᱟᱨᱚᱜᱼᱟ᱾ ᱤᱧᱤᱡ ᱚᱲᱟᱜ ᱨᱮ ᱜᱤᱫᱽᱨᱟᱹᱭ ᱨᱩᱣᱟᱹᱜ ᱠᱟᱱᱟ, ᱨᱟᱱ ᱨᱟᱱ ᱛᱤᱧ ᱵᱷᱟᱜᱟᱣ ᱪᱟᱵᱟᱭᱮᱱᱟ, ᱢᱟᱨᱟᱝ ᱵᱩᱨᱩ ᱨᱤᱧ ᱜᱚᱰ ᱱᱮᱦᱚᱨᱚᱜᱼᱟ᱾ ᱯᱟᱹᱛᱭᱟᱹᱣ ᱫᱚᱦᱚᱭ ᱢᱟ᱾ ᱟᱨ ᱦᱤᱡᱩᱜ ᱯᱮ, ᱜᱚᱰᱚᱜ ᱯᱮ, ᱱᱮᱦᱚᱨᱚᱜ᱾ ᱢᱟᱨᱟᱝ ᱵᱩᱨᱩ ᱞᱟᱹᱜᱤᱫ ᱟᱯᱮ 3 ᱫᱤᱱ ᱵᱟᱯᱮ ᱮᱢ ᱫᱟᱲᱮᱭᱟᱜᱼᱟ, ᱥᱟᱞ ᱵᱷᱤᱛᱤᱨ ᱠᱟᱱᱟ, ᱵᱟᱧᱪᱟᱣ ᱟᱵᱚᱱ, ᱵᱟᱧᱪᱟᱣ ᱟᱵᱚᱱ, ᱚᱱᱠᱟ ᱛᱮᱫᱚ ᱵᱟᱭ ᱵᱟᱧᱪᱟᱜᱼᱟ᱾ ᱱᱚᱣᱟ ᱞᱩᱛᱩᱨ ᱛᱮ ᱟᱸᱡᱚᱢ ᱠᱟᱛᱮ ᱱᱚᱣᱟ ᱢᱚᱜᱚᱡ ᱨᱮ ᱵᱟᱹᱭᱥᱟᱹᱣ ᱩᱛᱟᱹᱨ ᱢᱟ᱾ ᱵᱟᱠᱷᱟᱱ ᱱᱚᱰᱮ ᱦᱮᱡ ᱠᱟᱛᱮ ᱠᱷᱟᱹᱞᱤ ᱵᱷᱟᱥᱚᱱ ᱟᱸᱡᱚᱢ ᱜᱤᱰᱤ ᱪᱮ ᱠᱟᱛᱷᱟ ᱟᱸᱡᱚᱢ ᱠᱟᱛᱮ ᱵᱚᱱ ᱪᱟᱞᱟᱜᱼᱟ ᱟᱨ ᱟᱹᱛᱩ ᱚᱲᱟᱜ ᱨᱮ ᱵᱟᱵᱚᱱ ᱜᱟᱞᱢᱟᱨᱟᱜᱼᱟ, ᱮᱱᱠᱷᱟᱱ ᱫᱚ ᱯᱟᱞᱮ ᱱᱟᱜ ᱵᱮᱠᱟᱨ ᱜᱮ ᱵᱩᱡᱷᱟᱹᱜᱼᱟ᱾ ᱟᱫᱚ ᱟᱹᱰᱤ ᱠᱷᱟᱴᱚ ᱢᱚᱪᱟ ᱛᱤᱧ ᱢᱮᱱᱟ, ᱱᱚᱣᱟ ᱵᱩᱡᱷᱟᱹᱣ ᱢᱟ᱾ ᱟᱨ ᱠᱷᱟᱥ ᱛᱚᱨ ᱛᱮ ᱱᱚᱣᱟ ᱢᱟᱨᱟᱝ ᱵᱩᱨᱩ ᱨᱮᱱᱟᱜ ᱟᱲᱮ ᱯᱟᱥᱮ 10 ᱠᱤᱞᱳᱢᱤᱴᱟᱨ ᱵᱷᱤᱛᱤᱨ ᱨᱮ ᱡᱟᱦᱟᱸ ᱛᱤᱱᱟᱹᱜ ᱜᱮ ᱟᱹᱛᱩ ᱢᱮᱱᱟᱜᱼᱟ, ᱩᱱᱠᱩ ᱡᱩᱫᱤ ᱵᱚᱱ ᱦᱮᱡ ᱟᱠᱟᱱᱟ, ᱮᱱᱠᱷᱟᱱ ᱱᱚᱣᱟ ᱞᱩᱛᱩᱨ ᱛᱮ ᱟᱸᱡᱚᱢ ᱠᱟᱛᱮ ᱱᱚᱣᱟ ᱢᱚᱜᱚᱡ ᱨᱮ ᱵᱟᱹᱭᱥᱟᱹᱣ ᱩᱛᱟᱹᱨ ᱢᱟ᱾ ᱪᱮᱫᱟᱜ ᱟᱱᱫᱳᱞᱚᱱ ᱫᱚ ᱦᱩᱭᱩᱜ ᱠᱟᱱ, ᱫᱮᱥ ᱠᱷᱚᱱ, ᱵᱤᱫᱮᱥ ᱠᱷᱚᱱ, ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜᱼᱟ ᱟᱨ ᱟᱹᱰᱤ ᱵᱮᱥ ᱵᱮᱥ ᱠᱟᱛᱷᱟ ᱠᱚ ᱞᱟᱹᱭᱟ, ᱢᱮᱱᱠᱷᱟᱱ ᱠᱟᱹᱢᱤ ᱫᱚ ᱟᱯᱮ ᱜᱮ ᱦᱩᱭ ᱟᱯᱮ᱾ ᱪᱮᱫᱟᱜ ᱠᱤ ᱩᱱᱟᱹᱜ ᱥᱟᱺᱜᱤᱧ ᱠᱷᱚᱱ ᱦᱮᱡ ᱠᱟᱛᱮ ᱟᱞᱮ ᱫᱚ ᱱᱚᱰᱮ ᱜᱩᱨᱤᱡ ᱦᱚᱸ ᱵᱟᱞᱮ ᱫᱟᱲᱮᱭᱟᱜᱼᱟ, ᱪᱮ ᱱᱚᱰᱮᱱᱟᱜ ᱢᱤᱫᱴᱤᱡ ᱥᱟᱹᱲᱤᱢ ᱫᱟᱞᱚᱵ ᱦᱚᱸ ᱵᱟᱞᱮ ᱜᱟᱱ ᱫᱟᱲᱮᱭᱟᱜᱼᱟ᱾ ᱩᱱᱟᱹᱜ ᱥᱟᱺᱜᱤᱧ ᱠᱷᱚᱱ ᱦᱮᱡ ᱠᱟᱛᱮ ᱫᱚ ᱵᱟᱭ ᱜᱟᱱᱚᱜᱼᱟ᱾ ᱢᱮᱱᱠᱷᱟᱱ ᱠᱟᱛᱷᱟ, ᱫᱤᱥᱟᱹ ᱦᱩᱫᱤᱥ ᱞᱮ ᱥᱚᱫᱚᱨ ᱦᱚᱴᱚ ᱫᱟᱲᱮᱭᱟᱜᱼᱟ᱾ ᱡᱟᱦᱟᱸ ᱠᱚ ᱡᱩᱫᱤ ᱯᱮ ᱢᱟᱱᱟᱣᱟ ᱟᱨ ᱵᱟᱛᱟᱣᱟ ᱯᱮ, ᱱᱤᱦᱟᱹᱛ ᱜᱮ ᱱᱚᱣᱟ ᱢᱟᱨᱟᱝ ᱵᱩᱨᱩ ᱥᱮᱫᱟᱭ ᱠᱷᱚᱱ ᱵᱟᱧᱪᱟᱣ ᱟᱠᱟᱱᱟ᱾ ᱛᱚᱵᱮ ᱮᱱᱟᱝ ᱜᱮ ᱱᱚᱜᱼᱚᱭ ᱵᱚᱱ ᱧᱮᱞ ᱧᱟᱢᱮᱜᱼᱟ, ᱱᱚᱜᱼᱚᱭ ᱫᱤᱱᱟᱹᱢ ᱜᱮ ᱥᱮᱨᱢᱟ ᱨᱮ ᱡᱩᱜᱽ ᱡᱟᱦᱮᱨ ᱨᱮ ᱟᱵᱚ ᱵᱚᱱ ᱵᱚᱸᱜᱟ ᱵᱩᱨᱩᱭᱮᱜᱼᱟ᱾ ᱟᱨ ᱱᱚᱰᱮ ᱡᱟᱦᱟᱸ ᱛᱤᱱᱟᱹᱜ ᱜᱮ ᱦᱚᱲ ᱢᱚᱱ ᱠᱮᱴᱮᱡ ᱠᱟᱛᱮ ᱠᱚ ᱦᱤᱡᱩᱜ ᱠᱟᱱᱟ, ᱩᱱᱠᱩᱣᱟᱜ ᱥᱟᱱᱟᱢ ᱠᱟᱛᱷᱟ ᱯᱩᱨᱟᱹᱜ ᱠᱟᱱᱟ᱾ ᱟᱫᱚ ᱚᱱᱟ ᱠᱷᱟᱹᱛᱤᱨ ᱤᱧ ᱞᱟᱹᱭᱟ, ᱪᱮᱫ ᱪᱮᱠᱟ ᱦᱩᱭᱩᱜᱼᱟ? ᱟᱹᱰᱤ ᱜᱟᱱ ᱦᱚᱲ ᱱᱚᱣᱟ ᱨᱮᱱᱟᱜ ᱤᱛᱤᱦᱟᱥ, ᱱᱟᱜᱟᱢ, ᱡᱮᱛᱮ ᱞᱮᱠᱟᱱᱟᱜ ᱠᱚ ᱞᱟᱹᱭᱟ, ᱟᱸᱡᱚᱢ ᱯᱮ, ᱢᱮᱱᱠᱷᱟᱱ ᱪᱮᱫ ᱪᱮᱠᱟ ᱦᱩᱭᱩᱜᱼᱟ, ᱚᱱᱟ ᱤᱧ ᱛᱮᱦᱮᱧᱤᱧ ᱞᱟᱹᱭᱟ᱾ ᱱᱚᱣᱟ ᱟᱹᱰᱤ ᱞᱟᱹᱠᱛᱤᱭᱟ᱾ ᱱᱚᱣᱟ ᱥᱩᱨ ᱥᱟᱰᱜᱮ ᱡᱟᱦᱟᱸ ᱛᱤᱱᱟᱹᱜ ᱜᱮ ᱟᱹᱛᱩ ᱢᱮᱱᱟᱜᱼᱟ, ᱡᱮᱛᱮ ᱟᱹᱛᱩ ᱨᱤᱱ ᱡᱩᱫᱤ ᱢᱟᱹᱡᱷᱤ ᱵᱟᱵᱟ ᱯᱮ ᱦᱮᱡ ᱟᱠᱟᱱᱟ ᱠᱷᱟᱱ ᱟᱹᱰᱤ ᱟᱹᱰᱤ ᱥᱟᱨᱦᱟᱣ᱾ ᱢᱟᱹᱱ ᱢᱟᱹᱪᱤ ᱨᱮ ᱡᱟᱭᱜᱟ ᱠᱚᱢ ᱜᱮᱭᱟ, ᱡᱮᱛᱮ ᱦᱚᱲ ᱫᱩᱲᱩᱵ ᱵᱟᱵᱚᱱ ᱜᱟᱱᱚᱜᱼᱟ᱾ ᱚᱱᱟ ᱞᱟᱹᱜᱤᱫ ᱤᱧ ᱚᱱᱛᱚᱨ ᱢᱚᱱᱮ ᱛᱮ ᱤᱠᱟᱹᱧ ᱠᱷᱚᱡᱚᱜᱼᱟ ᱠᱤ ᱡᱩᱫᱤ ᱡᱟᱦᱟᱱᱟᱜ ᱠᱚᱢᱤᱴᱤ ᱯᱟᱥᱴᱟ ᱥᱮᱫ ᱠᱷᱚᱱ ᱵᱟᱹᱲᱤᱡ ᱦᱩᱭ ᱟᱠᱟᱱᱟ, ᱪᱮ ᱵᱟᱝ ᱢᱟᱹᱱ ᱵᱟᱝ ᱮᱢ ᱫᱟᱲᱮᱭᱟᱫᱟ ᱱᱟᱭᱠᱮ ᱠᱚ, ᱢᱟᱹᱡᱷᱤ ᱠᱚ, ᱯᱟᱨᱜᱟᱱᱟ ᱠᱚ, ᱟᱨ ᱵᱟᱝ ᱜᱟᱹᱠᱷᱩᱲ ᱯᱩᱨᱩᱫᱷᱩᱞ ᱠᱚ, ᱚᱱᱟ ᱞᱟᱹᱜᱤᱫ ᱛᱮ ᱤᱧ ᱤᱠᱟᱹᱧ ᱠᱷᱚᱡᱚᱜᱼᱟ᱾ ᱡᱟᱦᱟᱸ ᱛᱤᱱᱟᱹᱜ ᱱᱚᱣᱟ ᱢᱚᱧᱪ ᱛᱟᱵᱚᱱ ᱦᱚᱯᱚᱱ ᱜᱮᱭᱟ, ᱢᱮᱱᱠᱷᱟᱱ ᱠᱟᱹᱢᱤ ᱟᱹᱰᱤ ᱢᱟᱨᱟᱝᱟ᱾ ᱠᱟᱹᱢᱤ ᱞᱟᱹᱜᱤᱫ ᱛᱮ ᱟᱵᱚ ᱢᱟᱲᱟᱝ ᱥᱮᱫ ᱵᱚᱱ ᱞᱟᱦᱟᱜ ᱢᱟ᱾ ᱡᱮᱛᱮ ᱵᱚᱱ ᱢᱟᱲᱟᱝ ᱠᱟᱹᱢᱤ ᱵᱚᱱ ᱵᱟᱲᱟᱭᱟ, ᱱᱚᱰᱮ ᱫᱤᱱᱟᱹᱢ ᱦᱤᱡᱩᱜ, ᱮᱱᱠᱷᱟᱱ ᱤᱧ ᱫᱚ ᱡᱟᱢᱥᱮᱫᱽᱯᱩᱨ ᱠᱷᱚᱱ ᱵᱟᱹᱧ ᱦᱮᱡ ᱫᱟᱲᱮᱭᱟᱜᱼᱟ, ᱢᱮᱱᱠᱷᱟᱱ ᱱᱚᱣᱟ ᱥᱩᱨ ᱨᱮ ᱡᱟᱦᱟᱸᱭ ᱜᱮ ᱢᱤᱫ ᱫᱷᱟᱣ ᱫᱩᱲᱩᱵ ᱫᱚᱦᱚᱭ ᱯᱮ, ᱟᱹᱛᱩ ᱫᱩᱯᱲᱩᱵ, ᱟᱨ ᱚᱱᱟ ᱟᱹᱛᱩ ᱫᱩᱯᱲᱩᱵ ᱨᱮ ᱜᱟᱞᱢᱟᱨᱟᱜ ᱢᱟ ᱠᱤ ᱢᱤᱫᱴᱤᱡ ᱟᱹᱛᱩ ᱫᱤᱱᱟᱹᱢ ᱜᱮ ᱱᱚᱰᱮ ᱦᱤᱡᱩᱜ ᱟᱭ, ᱚᱱᱟ ᱟᱹᱛᱩ ᱠᱷᱚᱱ 10 ᱦᱚᱲ, ᱯᱟᱸᱪ ᱦᱚᱲ, ᱠᱚᱲᱟ ᱦᱩᱭᱩᱜ, ᱠᱩᱲᱤ ᱦᱩᱭᱩᱜ, ᱱᱚᱰᱮ ᱦᱤᱡᱩᱜ ᱯᱮ, ᱱᱚᱰᱮ ᱜᱩᱨᱤᱡ ᱯᱮ, ᱱᱚᱰᱮ ᱡᱚᱜ ᱨᱟᱪᱟᱭ ᱯᱮ, ᱥᱟᱯᱷᱟᱭ ᱯᱮ᱾ ᱤᱧ ᱛᱮᱦᱮᱧ ᱟᱹᱰᱤ ᱫᱤᱱ ᱯᱚᱨᱮ, ᱦᱟᱱᱮ 10 ᱛᱟᱹᱨᱤᱠᱷ ᱦᱮᱡ ᱦᱩᱭ ᱞᱮᱱᱟ, ᱤᱱᱟᱹ ᱯᱚᱨᱮ ᱵᱚᱸᱜᱟ ᱵᱩᱨᱩ ᱨᱮ ᱦᱮᱡ ᱦᱩᱭ ᱞᱮᱱᱟ, ᱤᱱᱟᱹ ᱯᱚᱨᱮ ᱛᱮᱦᱮᱧ ᱦᱤᱡᱩᱜ ᱠᱟᱱᱟ᱾ ᱱᱤᱭᱟᱹ ᱥᱮᱨᱢᱟ ᱯᱮ ᱫᱷᱟᱣ ᱤᱧ ᱦᱤᱡᱩᱜ ᱠᱟᱱᱟ᱾ ᱢᱮᱱᱠᱷᱟᱱ ᱡᱟᱦᱟᱸ ᱞᱮᱠᱟ ᱪᱷᱟᱹᱛᱤᱠ ᱠᱚᱣᱟᱜ ᱪᱮ ᱟᱹᱛᱩ ᱚᱲᱟᱜ ᱨᱮᱱᱟᱜ ᱡᱟᱦᱮᱨ ᱠᱚ ᱱᱟᱯᱟᱭ ᱵᱚᱱ ᱫᱚᱦᱚ ᱟᱠᱟᱫ, ᱥᱟᱯᱷᱟ ᱵᱚᱱ ᱫᱚᱦᱚ ᱟᱠᱟᱫ, ᱚᱱᱠᱟ ᱫᱚ ᱛᱮᱦᱮᱧ ᱱᱚᱰᱮ ᱵᱟᱹᱧ ᱧᱮᱞ ᱞᱮᱫᱟ᱾ ᱢᱟᱨᱟᱝ ᱢᱟᱨᱟᱝ ᱫᱷᱤᱨᱤ ᱟᱠᱟᱱᱟ, ᱢᱟᱨᱟᱝ ᱢᱟᱨᱟᱝ ᱰᱚᱵᱷᱟᱜ ᱟᱠᱟᱱᱟ, ᱫᱟᱨᱮ ᱠᱚ ᱚᱢᱚᱱ ᱟᱠᱟᱱᱟ, ᱟᱹᱰᱤ ᱟᱭᱢᱟ ᱥᱩᱨ ᱥᱟᱰᱜᱮ ᱧᱮᱞ ᱠᱮᱜᱼᱟ, ᱚᱱᱠᱟ ᱥᱟᱯᱷᱟ ᱥᱩᱛᱨᱟᱹ ᱵᱟᱹᱱᱩᱜ ᱟᱹᱱᱤᱡ, ᱡᱟᱦᱟᱸ ᱞᱮᱠᱟ ᱟᱵᱚ ᱟᱹᱫᱤᱢ ᱠᱚᱣᱟᱜ ᱡᱟᱦᱮᱨ ᱜᱟᱲ ᱟᱹᱛᱩ ᱨᱮ ᱛᱟᱦᱮᱱ ᱠᱟᱱᱟ, ᱡᱟᱦᱟᱸ ᱨᱮ ᱢᱟᱹᱡᱷᱤ ᱛᱷᱟᱱ ᱛᱟᱵᱚᱱ ᱛᱟᱦᱮᱱ ᱠᱟᱱᱟ, ᱛᱤᱱᱟᱹᱜ ᱥᱟᱯᱷᱟ ᱥᱩᱛᱨᱟᱹ ᱛᱟᱦᱮᱱ ᱠᱟᱱᱟ, ᱢᱮᱱᱠᱷᱟᱱ ᱱᱚᱰᱮ ᱛᱮᱦᱮᱧ ᱵᱟᱵᱚᱱ ᱥᱟᱯᱷᱟᱭᱟ᱾ ᱡᱮᱛᱮ ᱠᱷᱚᱱ ᱯᱟᱦᱞᱟ ᱠᱟᱹᱢᱤ ᱠᱟᱱᱟ ᱱᱚᱣᱟ ᱥᱩᱨ ᱥᱟᱰᱜᱮ ᱨᱮᱱ ᱟᱹᱛᱩ ᱨᱮᱱ ᱢᱟᱹᱡᱷᱤ ᱵᱟᱵᱟ ᱠᱚ ᱟᱨ ᱯᱟᱨᱜᱟᱱᱟ ᱠᱚ ᱟᱨ ᱵᱟᱝ ᱡᱟᱦᱟᱸ ᱛᱤᱱᱟᱹᱜ ᱜᱟᱹᱠᱷᱩᱲ ᱯᱩᱨᱩᱫᱷᱩᱞ ᱠᱚ, ᱯᱨᱚᱛᱮᱠ ᱟᱹᱛᱩ ᱨᱮᱱ ᱦᱚᱲ ᱢᱤᱫ ᱫᱷᱟᱣ ᱱᱚᱰᱮ ᱦᱤᱡᱩᱜ ᱯᱮ, ᱦᱟᱨ ᱫᱤᱱ ᱡᱤᱢᱮᱫᱟᱨᱤ ᱦᱟᱛᱟᱣ ᱦᱩᱭᱩᱜᱼᱟ, ᱵᱟᱠᱷᱟᱱ ᱟᱞᱮ ᱪᱮ ᱡᱟᱦᱟᱸ ᱛᱤᱱᱟᱹᱜ ᱢᱟᱹᱱ ᱢᱟᱹᱪᱤ ᱨᱮᱠᱚ ᱫᱩᱲᱩᱵ ᱟᱠᱟᱱᱟ, ᱚᱠᱚᱭ ᱦᱚᱸ ᱵᱟᱠᱚ ᱵᱟᱧᱪᱟᱣ ᱫᱟᱲᱮᱭᱟᱜᱼᱟ᱾ ᱦᱟᱨ ᱫᱤᱱ ᱡᱩᱫᱤ ᱵᱚᱱ ᱦᱤᱡᱩᱜᱼᱟ, ᱦᱟᱨ ᱫᱤᱱ ᱢᱤᱫ ᱫᱤᱱ ᱥᱚᱢᱚᱭ ᱵᱚᱱ ᱮᱢᱟ, ᱱᱤᱦᱟᱹᱛ ᱜᱮ ᱱᱚᱰᱮ ᱵᱟᱧᱪᱟᱜᱼᱟ᱾ ᱱᱚᱝᱠᱟ ᱠᱟᱛᱮ ᱢᱟᱹᱦᱱᱟᱹ ᱨᱮ 30 ᱫᱤᱱ, ᱚᱠᱟ ᱢᱟᱹᱦᱱᱟᱹ ᱫᱚ 29 ᱫᱤᱱ, ᱚᱠᱟ ᱢᱟᱹᱦᱱᱟᱹ ᱫᱚ 28 ᱫᱤᱱ, ᱚᱠᱟ ᱢᱟᱹᱦᱱᱟᱹ ᱫᱚ 31 ᱫᱤᱱ, ᱦᱟᱨ ᱢᱟᱹᱦᱱᱟᱹ ᱦᱤᱡᱩᱜ ᱯᱮ, ᱦᱟᱨ ᱫᱤᱱ ᱦᱤᱡᱩᱜ ᱯᱮ, ᱱᱚᱰᱮ ᱜᱩᱨᱤᱡ ᱯᱮ᱾ ᱦᱮᱡ ᱠᱟᱛᱮ ᱦᱟᱨ ᱫᱤᱱ, ᱡᱟᱹᱨᱩᱨᱤ ᱵᱟᱝ ᱠᱟᱱᱟ ᱠᱤ ᱱᱟᱭᱠᱮ ᱵᱟᱵᱟ ᱜᱮ ᱜᱩᱨᱤᱡ ᱫᱟᱲᱮᱭᱟᱜᱼᱟ, ᱜᱚᱥᱟᱬᱮ ᱪᱮ ᱢᱟᱹᱡᱷᱤ ᱛᱷᱟᱱ, ᱡᱮᱛᱮ ᱦᱚᱲ ᱵᱚᱱ ᱜᱩᱨᱤᱡ ᱫᱟᱲᱮᱭᱟᱜᱼᱟ᱾ ᱡᱩᱫᱤ ᱢᱚᱱ ᱨᱮ ᱥᱟᱯᱷᱟ ᱢᱮᱱᱟᱜᱼᱟ, ᱡᱩᱫᱤ ᱱᱤᱡᱮ ᱨᱮ ᱱᱤᱨᱚᱲ ᱢᱮᱱᱟᱢᱟ, ᱟᱢ ᱦᱮᱡ ᱠᱟᱛᱮ ᱱᱟᱭᱠᱮ ᱵᱟᱵᱟ ᱞᱟᱹᱭ ᱠᱟᱛᱮ ᱠᱤ ᱱᱟᱭᱠᱮ ᱵᱟᱵᱟ ᱢᱟ ᱪᱟᱞᱟᱜ ᱠᱟᱱᱟᱞᱮ, ᱛᱮᱦᱮᱧ ᱫᱚᱞᱮ ᱜᱩᱨᱤᱡ ᱦᱚᱴᱚ ᱠᱟᱜ ᱠᱟᱱᱟ᱾ ᱚᱱᱠᱟ ᱜᱮ ᱦᱟᱨ ᱫᱤᱱ ᱱᱚᱣᱟ ᱥᱩᱨ ᱥᱟᱰᱜᱮ ᱨᱮ ᱡᱟᱦᱟᱸ ᱛᱤᱱᱟᱹᱜ ᱟᱹᱛᱩ ᱢᱮᱱᱟᱜ ᱯᱮᱭᱟ, ᱦᱤᱡᱩᱜ ᱯᱮ, ᱫᱤᱱᱟᱹᱢ ᱜᱮ ᱧᱮᱞ ᱤᱫᱤ ᱯᱮ, ᱦᱤᱨᱤ ᱤᱫᱤ ᱯᱮ, ᱵᱚᱸᱜᱟ ᱵᱩᱨᱩ ᱴᱷᱮᱱ ᱱᱮᱦᱚᱨᱚᱜ ᱯᱮ᱾ ᱱᱤᱦᱟᱹᱛ ᱜᱮ ᱢᱤᱫ ᱥᱮᱨᱢᱟ ᱠᱟᱹᱢᱤ ᱵᱤᱰᱟᱹᱣ ᱢᱟ, ᱢᱤᱫ ᱥᱮᱨᱢᱟ ᱯᱮ ᱦᱤᱡᱩᱜ ᱯᱮ᱾ ᱟᱨ ᱱᱚᱣᱟ ᱥᱩᱨ ᱥᱟᱰᱜᱮ ᱨᱮᱱ ᱡᱟᱦᱟᱸ ᱛᱤᱱᱟᱹᱜ ᱜᱮ ᱢᱮᱱᱟᱜ ᱯᱮᱭᱟ, ᱜᱟᱹᱰᱤ ᱯᱮ ᱦᱟᱛᱟᱣᱟ, ᱱᱚᱰᱮ ᱜᱮ ᱟᱹᱜᱩᱭ ᱯᱮ ᱵᱚᱸᱜᱟ ᱵᱩᱨᱩ, ᱡᱟᱦᱟᱱᱟᱜ ᱜᱮ᱾ ᱟᱵᱚᱨᱮᱱ ᱦᱚᱲ ᱟᱹᱰᱤ ᱥᱚᱸᱜᱮ ᱠᱷᱟᱱ ᱚᱡᱷᱟ ᱴᱷᱮᱱ ᱥᱚᱸᱜᱮ ᱵᱚᱱ ᱫᱟᱹᱲ ᱤᱫᱤ ᱜᱚᱫᱟ᱾ ᱟᱡᱟᱨ ᱵᱮᱢᱟᱨ ᱢᱮᱱᱟᱜᱼᱟ, ᱮᱱᱠᱷᱟᱱ ᱰᱚᱠᱴᱚᱨ ᱴᱷᱮᱱ ᱪᱟᱞᱟᱜ ᱯᱮ, ᱦᱚᱥᱯᱤᱴᱟᱞ ᱢᱮᱱᱟᱜᱼᱟ, ᱥᱚᱨᱠᱟᱨᱤ ᱦᱚᱥᱯᱤᱴᱟᱞ ᱢᱮᱱᱟᱜᱼᱟ, ᱯᱨᱟᱭᱵᱷᱮᱴ ᱦᱚᱥᱯᱤᱴᱟᱞ ᱢᱮᱱᱟᱜᱼᱟ, ᱴᱟᱠᱟ ᱢᱮᱱᱟᱜ ᱠᱷᱟᱱ ᱫᱚ ᱯᱨᱟᱭᱵᱷᱮᱴ ᱨᱮ ᱪᱟᱞᱟᱜ ᱯᱮ, ᱴᱟᱠᱟ ᱵᱟᱹᱱᱩᱜ ᱠᱷᱟᱱ ᱫᱚ ᱥᱚᱨᱠᱟᱨᱤ ᱦᱚᱥᱯᱤᱴᱟᱞ ᱨᱮ ᱪᱟᱞᱟᱜ ᱯᱮ, ᱟᱭᱩᱥᱢᱟᱱ ᱠᱟᱨᱰ ᱢᱮᱱᱟᱜᱼᱟ, ᱱᱚᱣᱟ ᱛᱮ ᱦᱩᱭᱩᱜᱼᱟ᱾ ᱢᱮᱱᱠᱷᱟᱱ ᱟᱹᱰᱤ ᱦᱚᱲᱤᱧ ᱧᱮᱞ ᱟᱠᱟᱫ ᱠᱚᱣᱟ, ᱚᱡᱷᱟ ᱮᱢᱟᱱ ᱛᱮᱢᱟᱱ ᱵᱚᱸᱜᱟ ᱵᱩᱨᱩ ᱨᱮ ᱯᱟᱹᱛᱭᱟᱹᱣ ᱢᱮᱱᱟᱜ, ᱢᱮᱱᱠᱷᱟᱱ ᱟᱵᱚᱨᱮᱱ ᱡᱟᱦᱮᱨ ᱵᱚᱸᱜᱟ ᱨᱮ ᱪᱮᱫᱟᱜ ᱯᱟᱹᱛᱭᱟᱹᱣ ᱵᱟᱹᱱᱩᱜᱼᱟ? ᱡᱟᱦᱮᱨ ᱵᱚᱸᱜᱟ ᱨᱮ ᱪᱮ ᱟᱵᱚᱨᱮᱱ ᱢᱟᱨᱟᱝ ᱵᱩᱨᱩ ᱪᱮ ᱟᱵᱚᱨᱮᱱ ᱢᱟᱹᱡᱷᱤ ᱦᱟᱲᱟᱢ ᱨᱮ ᱪᱮᱫᱟᱜ ᱯᱟᱹᱛᱭᱟᱹᱣ? ᱱᱚᱣᱟ ᱯᱟᱹᱛᱭᱟᱹᱣ ᱫᱚᱦᱚᱭ ᱯᱮ᱾ ᱟᱨ ᱡᱟᱦᱟᱱᱟᱜ ᱜᱮ ᱚᱱᱠᱟᱱᱟᱜ ᱟᱡᱟᱨ ᱵᱮᱢᱟᱨ ᱩᱭᱦᱟᱹᱨᱮᱫ ᱯᱮ, ᱵᱷᱤᱛᱤᱨ ᱢᱚᱱᱮ ᱨᱮᱱᱟᱜ ᱠᱟᱱᱟ, ᱮᱴᱟᱜ ᱦᱚᱲ ᱠᱚ ᱦᱟᱨᱠᱮᱛᱤᱧ ᱠᱟᱱᱟ ᱪᱮ ᱠᱚ ᱠᱚᱪᱞᱚᱛᱤᱧ ᱠᱟᱱᱟ᱾ ᱦᱤᱡᱩᱜ ᱯᱮ ᱱᱚᱰᱮ, ᱡᱚᱦᱟᱨ ᱯᱮ, ᱜᱚᱰᱚᱜ ᱯᱮ᱾ ᱟᱹᱰᱤ ᱜᱟᱱ ᱯᱟᱹᱦᱩᱲ ᱯᱟᱹᱛᱤ ᱟᱹᱜᱩ ᱨᱮᱱᱟᱜ ᱵᱟᱝ ᱠᱟᱱᱟ᱾ ᱦᱮᱡ ᱠᱟᱛᱮ ᱱᱚᱰᱮ ᱱᱚᱜᱼᱚᱭ ᱡᱮ ᱟᱹᱛᱩ ᱨᱤᱱ ᱦᱚᱲ ᱦᱮᱡ ᱠᱟᱛᱮ ᱫᱤᱱᱟᱹᱢ ᱠᱚ ᱥᱟᱯᱷᱟᱭᱟ, ᱢᱤᱫᱴᱤᱡ ᱟᱹᱛᱩ ᱨᱤᱱ ᱦᱚᱲ ᱥᱮᱛᱟᱜ ᱠᱷᱚᱱ ᱟᱹᱭᱩᱵ ᱦᱟᱹᱵᱤᱡ ᱛᱟᱦᱮᱸ ᱨᱮᱱᱟᱜ ᱡᱤᱢᱮᱫᱟᱨᱤ ᱦᱟᱛᱟᱣ ᱦᱩᱭᱩᱜᱼᱟ, ᱛᱚᱵᱮ ᱮᱱᱟᱝ ᱜᱮ ᱠᱟᱹᱢᱤ ᱜᱟᱱᱚᱜ᱾ ᱦᱟᱨ ᱟᱹᱛᱩ ᱦᱟᱨ 30 ᱫᱤᱱ, ᱟᱨ 30 ᱫᱤᱱ ᱨᱮ ᱱᱚᱣᱟ ᱥᱩᱨ ᱥᱟᱰᱜᱮ ᱨᱮᱱ ᱡᱟᱦᱟᱸ ᱛᱤᱱᱟᱹᱜ ᱜᱮ ᱟᱯᱮᱭᱟᱜ ᱢᱚᱱᱮ ᱨᱮ ᱢᱮᱱᱟᱜᱼᱟ, ᱤᱧᱤᱡ ᱜᱤᱫᱽᱨᱟᱹ ᱵᱮᱥ ᱴᱷᱤᱠ ᱵᱟᱭ ᱯᱟᱲᱦᱟᱜ ᱠᱟᱱᱟ, ᱤᱧ ᱪᱟᱞᱟᱣ ᱠᱟᱛᱮ ᱢᱟᱨᱟᱝ ᱵᱩᱨᱩ ᱢᱟᱹᱡᱷᱤ ᱛᱷᱟᱱ ᱨᱤᱧ ᱡᱚᱦᱟᱨᱚᱜᱼᱟ᱾ ᱤᱧᱤᱡ ᱚᱲᱟᱜ ᱨᱮ ᱜᱤᱫᱽᱨᱟᱹᱭ ᱨᱩᱣᱟᱹᱜ ᱠᱟᱱᱟ, ᱨᱟᱱ ᱨᱟᱱ ᱛᱤᱧ ᱵᱷᱟᱜᱟᱣ ᱪᱟᱵᱟᱭᱮᱱᱟ, ᱢᱟᱨᱟᱝ ᱵᱩᱨᱩ ᱨᱤᱧ ᱜᱚᱰ ᱱᱮᱦᱚᱨᱚᱜᱼᱟ᱾ ᱯᱟᱹᱛᱭᱟᱹᱣ ᱫᱚᱦᱚᱭ ᱢᱟ᱾ ᱟᱨ ᱦᱤᱡᱩᱜ ᱯᱮ, ᱜᱚᱰᱚᱜ ᱯᱮ, ᱱᱮᱦᱚᱨᱚᱜ ᱯᱮ, ᱱᱤᱦᱟᱹᱛ ᱜᱮ ᱵᱚᱸᱜᱟ ᱵᱩᱨᱩᱣᱟᱜ ᱡᱟᱦᱟᱸ ᱫᱟᱲᱮ ᱢᱮᱱᱟᱜᱼᱟ, ᱟᱵᱚ ᱵᱚᱱ ᱫᱟᱲᱮᱭᱟᱜᱼᱟ᱾ ᱟᱨ ᱵᱚᱸᱜᱟ ᱵᱩᱨᱩ ᱟᱵᱚ ᱫᱟᱲᱮ ᱦᱚᱸᱠᱚ ᱮᱢᱟ ᱵᱚᱱᱟ᱾ ᱟᱵᱚ ᱡᱩᱫᱤ ᱦᱤᱨᱤ ᱜᱮ ᱵᱟᱵᱚᱱ ᱦᱤᱨᱤ ᱠᱚᱣᱟ, ᱟᱨ ᱢᱮᱱᱟ ᱦᱟᱹᱱᱤ ᱥᱚᱝᱜᱚᱴᱷᱚᱱ ᱱᱚᱝᱠᱟᱭ ᱠᱟᱹᱢᱤᱭᱟ, ᱱᱟᱹᱭ ᱱᱚᱝᱠᱟᱭᱟ, ᱱᱮᱭᱟᱜ ᱠᱟᱱᱟ ᱠᱚ, ᱥᱚᱝᱜᱚᱴᱷᱚᱱᱟᱜ ᱵᱤᱪᱟᱨ ᱫᱷᱟᱨᱟ ᱟᱞᱟᱜᱽ ᱟᱞᱟᱜᱽ ᱦᱩᱭ ᱫᱟᱲᱮᱭᱟᱜᱼᱟ, ᱢᱮᱱᱠᱷᱟᱱ ᱟᱹᱛᱩ ᱚᱲᱟᱜ ᱨᱮᱱᱟᱜ ᱵᱤᱪᱟᱨ ᱫᱷᱟᱨᱟ ᱟᱞᱟᱜᱽ ᱟᱞᱟᱜᱽ ᱵᱟᱝ ᱦᱩᱭᱩᱜ ᱫᱚᱨᱠᱟᱨ, ᱢᱟᱹᱡᱷᱤ ᱢᱚᱬᱮᱭᱟᱜ ᱵᱤᱪᱟᱨ ᱫᱷᱟᱨᱟ ᱟᱞᱟᱜᱽ ᱟᱞᱟᱜᱽ ᱵᱟᱝ ᱦᱩᱭᱩᱜ ᱫᱚᱨᱠᱟᱨ᱾ ᱱᱤᱭᱟᱹ ᱡᱩᱫᱤ ᱵᱚᱱ ᱯᱟᱹᱛᱭᱟᱹᱜᱼᱟ, ᱱᱚᱣᱟ ᱥᱩᱨ ᱥᱟᱰᱜᱮ ᱨᱮ ᱛᱤᱱᱟᱹᱜ ᱟᱹᱛᱩ ᱢᱮᱱᱟᱜᱼᱟ ᱤᱧ ᱵᱟᱹᱧ ᱵᱟᱰᱟᱭᱟ, ᱦᱩᱭ ᱫᱟᱲᱮᱭᱟᱜᱼᱟ 40ᱴᱤ, 40ᱴᱤ ᱜᱟᱱ ᱟᱹᱛᱩ ᱢᱮᱱᱟᱜᱼᱟ ᱱᱚᱣᱟ ᱢᱟᱨᱟᱝ ᱵᱩᱨᱩ ᱫᱷᱟᱨᱮ ᱫᱷᱟᱨᱮ ᱛᱮ᱾ 150ᱴᱤ᱾ ᱛᱚ 150ᱴᱤ ᱢᱟᱱᱮ ᱢᱤᱫᱴᱤᱡ ᱟᱹᱛᱩ ᱯᱩᱨᱟᱹᱣ ᱨᱮ 1 ᱥᱟᱞ ᱛᱟᱭ ᱞᱟᱜᱟᱣ ᱩᱛᱟᱹᱨᱚᱜᱼᱟ ᱫᱚᱦᱲᱟ ᱦᱤᱡᱩᱜ ᱞᱟᱹᱜᱤᱫ ᱛᱮ᱾ 150 ᱫᱤᱱ ᱞᱟᱜᱟᱜᱼᱟ, 365 ᱫᱤᱱ ᱛᱟᱦᱮᱱ ᱠᱟᱱᱟ, ᱢᱟᱱᱮ ᱚᱱᱟ ᱡᱟᱥᱴ ᱰᱚᱵᱚᱞ᱾ ᱢᱟᱱᱮ ᱥᱟᱞ ᱨᱮ ᱢᱤᱫᱴᱤᱡ ᱟᱹᱛᱩ ᱫᱚ ᱵᱟᱨ ᱭᱟ ᱛᱤᱱ ᱵᱟᱨ ᱜᱮ ᱥᱚᱢᱚᱭ ᱮᱢ ᱦᱩᱭ ᱟᱭᱟ᱾ ᱪᱮ ᱢᱟᱨᱟᱝ ᱵᱩᱨᱩ ᱞᱟᱹᱜᱤᱫ ᱟᱯᱮ 3 ᱫᱤᱱ ᱵᱟᱯᱮ ᱮᱢ ᱫᱟᱲᱮᱭᱟᱜᱼᱟ ᱥᱟᱞ ᱵᱷᱤᱛᱤᱨ ᱨᱮ? ᱥᱟᱞ ᱵᱷᱚᱨ ᱵᱷᱤᱛᱤᱨ ᱨᱮ ᱠᱚᱢ ᱥᱮ ᱠᱚᱢ ᱢᱤᱫᱴᱤᱡ ᱟᱹᱛᱩ 5 ᱫᱤᱱ ᱟᱡ ᱮᱢᱚᱜ ᱢᱟ᱾ ᱟᱡᱟᱜ ᱟᱹᱛᱩ ᱠᱷᱚᱱ ᱟᱡ ᱚᱠᱚᱭ ᱠᱚᱲᱟ ᱠᱚ ᱪᱟᱞᱟᱜᱼᱟ, ᱱᱤᱨᱚᱲ ᱠᱟᱛᱮ ᱚᱠᱚᱭ ᱠᱚᱲᱟ ᱚᱸᱰᱮ ᱠᱚ ᱡᱚᱜᱟ ᱠᱚ, ᱜᱩᱨᱤᱡᱟ ᱠᱚ, ᱥᱟᱯᱷᱟ ᱥᱩᱛᱟᱹᱨᱟ ᱠᱚ᱾ ᱟᱯᱮ ᱞᱟᱜᱟᱛᱟᱨ ᱱᱚᱰᱮ 1 ᱥᱟᱞ ᱡᱩᱫᱤ ᱞᱟᱜᱟ, ᱠᱷᱟᱹᱞᱤ ᱟᱵᱚ ᱪᱤᱠᱟᱹᱜ ᱠᱟᱱᱟ? ᱟᱱᱫᱳᱞᱚᱱ ᱡᱚᱠᱷᱚᱱ ᱵᱚᱱ ᱫᱟᱹᱲ ᱦᱤᱡᱩᱜ ᱠᱟᱱᱟ, ᱵᱟᱠᱷᱟᱱ ᱵᱚᱸᱜᱟ ᱵᱩᱨᱩ ᱡᱚᱠᱷᱚᱱ ᱵᱚᱱ ᱫᱟᱹᱲ ᱦᱤᱡᱩᱜ ᱠᱟᱱᱟ, ᱵᱟᱧᱪᱟᱣ ᱟᱵᱚᱱ, ᱵᱟᱧᱪᱟᱣ ᱟᱵᱚᱱ, ᱚᱱᱠᱟ ᱛᱮᱫᱚ ᱵᱟᱭ ᱵᱟᱧᱪᱟᱜᱼᱟ᱾ ᱤᱧᱟᱹᱜ ᱯᱨᱮᱠᱴᱤᱠᱟᱞ, ᱤᱧᱟᱹᱜ ᱵᱮᱠᱛᱤᱜᱚᱛ ᱚᱱᱩᱵᱷᱚᱵ 15 ᱥᱟᱞ ᱨᱮᱱᱟᱜ ᱥᱚᱢᱟᱡᱽ ᱨᱮᱱᱟᱜ, ᱚᱱᱟ ᱠᱷᱚᱱ ᱢᱟᱲᱟᱝ ᱫᱚ ᱥᱚᱢᱟᱡᱽ ᱫᱚ ᱢᱤᱱᱟᱹᱧᱟ, ᱥᱚᱢᱟᱡᱽ ᱨᱤᱱᱤᱡ ᱦᱚᱯᱚᱱ ᱠᱟᱹᱱᱟᱹᱧ᱾ ᱢᱮᱱᱠᱷᱟᱱ 15 ᱥᱟᱞ ᱨᱮᱱᱟᱜ ᱥᱚᱢᱟᱡᱽ ᱨᱮᱱᱟᱜ ᱚᱱᱩᱵᱷᱚᱵ ᱢᱮᱱᱟᱜᱼᱟ, ᱡᱟᱦᱟᱸ ᱨᱮ ᱵᱟᱢ ᱛᱟᱦᱮᱱᱟ, ᱵᱟᱢ ᱥᱩᱨᱩᱜᱼᱟ, ᱚᱸᱰᱮ ᱫᱚ ᱵᱟᱭ ᱵᱟᱧᱪᱟᱜᱼᱟ᱾ ᱠᱟᱜᱚᱡᱽ ᱨᱮ ᱟᱵᱚᱣᱟᱜ ᱧᱩᱛᱩᱢ ᱨᱮ ᱢᱮᱱᱟᱜᱼᱟ, ᱮᱱᱟ ᱠᱚ ᱞᱟᱹᱭ ᱠᱮᱭᱟ ᱱᱚᱰᱮ ᱜᱮ, ᱟᱵᱚᱨᱮᱱ ᱯᱩᱨᱵᱚ ᱵᱚᱠᱛᱟ ᱠᱚ ᱞᱟᱹᱭ ᱠᱮᱭᱟ ᱠᱤ ᱠᱟᱜᱚᱡᱽ ᱨᱮ ᱢᱟᱲᱟᱝ ᱢᱟᱲᱟᱝ ᱟᱝᱨᱮᱡᱽ ᱜᱮᱡᱮᱴ ᱨᱮ, ᱯᱨᱤᱵᱷᱤ ᱠᱟᱣᱩᱱᱥᱤᱞ ᱨᱮ, ᱥᱴᱮᱴ ᱜᱚᱨᱢᱮᱱᱴ, ᱵᱤᱦᱟᱨ ᱜᱚᱨᱢᱮᱱᱴ ᱟᱜ ᱡᱟᱡᱽᱢᱮᱱᱴ ᱨᱮ ᱟᱹᱰᱤ ᱡᱟᱭᱜᱟ ᱨᱮ ᱟᱵᱚᱣᱟᱜ ᱢᱮᱱᱟᱜᱼᱟ, ᱦᱟᱡᱟᱨᱤᱵᱟᱜᱽ ᱜᱮᱡᱮᱴ ᱨᱮ᱾ ᱞᱮᱠᱤᱱ ᱠᱟᱜᱚᱡᱽ ᱨᱮᱢᱟ ᱢᱮᱱᱟᱜ ᱜᱮ ᱫᱚ, ᱟᱢ ᱜᱮ ᱡᱩᱫᱤ ᱱᱚᱰᱮ ᱵᱟᱢ ᱛᱟᱦᱮᱱᱟ, ᱮᱱᱠᱷᱟᱱ ᱢᱟ ᱮᱴᱟᱜ ᱦᱚᱲ ᱠᱚ ᱦᱟᱛᱟᱣ ᱜᱮᱭᱟ᱾ ᱟᱵᱚ ᱡᱷᱟᱱᱴᱤ ᱵᱚᱱ ᱵᱟᱲᱟᱭᱟ ᱥᱮ ᱵᱟᱝ? ᱡᱷᱟᱱᱴᱤ, ᱡᱩᱫᱤ ᱡᱟᱦᱟᱸ ᱟᱹᱛᱩ ᱚᱲᱟᱜ ᱨᱮ ᱡᱷᱟᱹᱱᱴᱤ ᱛᱟᱭ ᱮᱴᱮᱫ ᱵᱟᱭ ᱛᱟᱦᱮᱱᱟ, ᱮᱱᱠᱷᱟᱱ ᱢᱮᱨᱚᱢ ᱵᱷᱤᱰᱤ ᱠᱚ ᱵᱚᱞᱚᱱᱟ ᱥᱮ ᱵᱟᱝ? ᱵᱚᱞᱚᱱᱟ ᱠᱚ ᱥᱮ ᱵᱟᱠᱚ ᱵᱚᱞᱚᱱᱟ? ᱵᱚᱞᱚᱱᱟ ᱠᱚ ᱵᱷᱟᱹᱭ᱾ ᱡᱩᱫᱤ ᱟᱵᱚ ᱦᱚᱸᱵᱚᱱ ᱟᱲᱟᱜ ᱜᱤᱰᱤ ᱠᱟᱜᱼᱟ, ᱮᱱᱠᱷᱟᱱ ᱟᱵᱚᱨᱤᱱ ᱦᱚᱸ ᱱᱚᱝᱠᱟ ᱜᱮ ᱩᱱᱠᱩ ᱰᱟᱝᱨᱤ ᱠᱚ, ᱯᱩᱥᱤ ᱠᱚ, ᱵᱷᱩᱰᱤ ᱠᱚ, ᱡᱟᱦᱟᱸ ᱜᱮ ᱟᱨᱚ ᱵᱚᱱ ᱢᱮᱱᱟᱜ ᱠᱚᱣᱟ ᱫᱤᱠᱩ ᱯᱩᱥᱤ ᱠᱚ, ᱱᱩᱠᱩ ᱫᱚᱠᱚ ᱦᱤᱡᱩᱜᱼᱟ ᱟᱨ ᱠᱚ ᱠᱟᱵᱽᱡᱟᱭᱟ᱾ ᱚᱱᱟ ᱠᱷᱟᱹᱛᱤᱨ ᱱᱤᱭᱟᱹ ᱜᱮ ᱤᱧ ᱫᱚ ᱱᱤᱭᱟᱹ ᱥᱮᱨᱢᱟ ᱫᱚ ᱛᱮᱦᱮᱧᱟᱜ ᱱᱚᱰᱮ ᱠᱷᱚᱱ ᱫᱚ ᱱᱤᱭᱟᱹ ᱜᱤᱧ ᱢᱮᱱ ᱦᱚᱴᱚ ᱠᱟᱜ ᱠᱟᱱᱟ᱾ ᱤᱵᱷᱮᱱ ᱱᱚᱣᱟ ᱟᱵᱚᱣᱟᱜ ᱡᱟᱦᱟᱸ ᱜᱮ ᱢᱮᱱᱟᱜᱼᱟ ᱢᱟᱨᱟᱝ ᱵᱩᱨᱩ ᱥᱚᱝᱥᱛᱷᱟᱱ ᱴᱷᱮᱱ ᱦᱚᱸᱧ ᱱᱮᱦᱚᱨᱚᱜ ᱠᱟᱱᱟ, ᱟᱯᱮᱭᱟᱜ ᱡᱤᱢᱢᱮᱫᱟᱨᱤ ᱠᱟᱱᱟ᱾ ᱱᱚᱜᱼᱚᱭ ᱡᱮ ᱱᱩᱱᱟᱹᱜ ᱱᱟᱯᱟᱭ, ᱱᱩᱱᱟᱹᱜ ᱥᱮᱨᱢᱟ ᱠᱷᱚᱱ ᱯᱮ ᱵᱟᱧᱪᱟᱣ ᱟᱹᱜᱩ ᱟᱠᱟᱫᱼᱟ, ᱚᱡᱚᱭ ᱜᱚᱢᱠᱮ ᱛᱤᱠᱤᱱ ᱦᱚᱸ ᱟᱹᱰᱤ ᱥᱟᱨᱦᱟᱣ, ᱩᱱᱠᱩ ᱨᱤᱱ ᱡᱟᱦᱟᱸ ᱛᱤᱱᱟᱹᱜ ᱚᱲᱟᱜ ᱫᱩᱣᱟᱹᱨ ᱨᱤᱱ ᱟᱭᱳ ᱠᱚ ᱵᱟᱵᱟ ᱢᱮᱱᱟᱜ ᱠᱚ, ᱥᱟᱨᱦᱟᱣ ᱜᱮ᱾ ᱟᱨ ᱱᱤᱛᱚᱜ ᱟᱯᱮᱭᱟᱜ ᱡᱤᱢᱢᱮᱫᱟᱨᱤ ᱠᱟᱱᱟ ᱠᱤ ᱦᱟᱨ ᱟᱹᱛᱩ ᱠᱷᱚᱱ 10 ᱴᱤ ᱠᱚᱲᱟ ᱠᱚᱢ ᱥᱮ ᱠᱚᱢ ᱟᱯᱮ ᱪᱤᱱᱦᱤᱛ ᱠᱚᱯᱮ, ᱟᱨ ᱱᱚᱰᱮ ᱠᱚ ᱦᱤᱡᱩᱜ ᱢᱟ, ᱱᱚᱰᱮ ᱠᱚ ᱛᱟᱦᱮᱱ ᱢᱟ ᱢᱤᱫ ᱫᱤᱱᱟᱜ ᱫᱤᱱ᱾ ᱢᱤᱫ ᱟᱹᱛᱩ ᱠᱷᱚᱱ ᱠᱩᱲᱤ 10 ᱴᱤ ᱦᱚᱸ ᱡᱩᱫᱤ ᱠᱚᱲᱟ ᱠᱚ ᱦᱤᱡᱩᱜᱼᱟ, ᱱᱚᱰᱮ ᱠᱚ ᱛᱟᱦᱮᱱᱟ, ᱠᱷᱟᱱ 150 ᱴᱤ ᱟᱹᱛᱩ ᱢᱮᱱᱟᱜᱼᱟ, 150 ᱴᱤ ᱟᱹᱛᱩ ᱛᱮ ᱥᱟᱞ ᱨᱮ ᱢᱤᱫᱴᱤᱡ ᱟᱹᱛᱩ ᱠᱚᱢ ᱥᱮ ᱠᱚᱢ ᱯᱟᱸᱪ ᱵᱟᱨ ᱜᱮ ᱦᱮᱡ ᱦᱩᱭ ᱟᱭᱟ, ᱟᱨ ᱱᱚᱣᱟ ᱱᱤᱦᱟᱹᱛ ᱜᱮ ᱵᱟᱧᱪᱟᱜᱼᱟ᱾ ᱟᱫᱚ ᱚᱱᱟ ᱞᱟᱹᱜᱤᱫ ᱥᱟᱱᱟᱢ ᱠᱚᱴᱷᱮᱱ ᱤᱧᱟᱹᱜ ᱱᱮᱦᱚᱨ ᱢᱮᱱᱟᱜᱼᱟ, ᱢᱟ ᱱᱤᱭᱟᱹ ᱠᱚ ᱢᱮᱱ ᱠᱟᱛᱮ ᱜᱮ, ᱟᱹᱰᱤ ᱰᱷᱮᱨ ᱵᱟᱝ ᱞᱟᱹᱭ ᱠᱟᱛᱮ, ᱱᱤᱭᱟᱹ ᱠᱟᱛᱷᱟ ᱡᱩᱫᱤ ᱯᱮ ᱯᱟᱹᱛᱭᱟᱹᱜ ᱠᱟᱱᱟ, ᱯᱩᱨᱟᱹᱣ ᱟᱵᱚᱱ, ᱮᱱᱠᱷᱟᱱ ᱱᱤᱦᱟᱹᱛ ᱜᱮ ᱢᱟᱨᱟᱝ ᱵᱩᱨᱩ ᱵᱟᱧᱪᱟᱜᱼᱟ᱾ ᱢᱟ ᱱᱤᱭᱟᱹ ᱠᱚ ᱢᱮᱱ ᱠᱟᱛᱮ ᱜᱮ ᱢᱟᱨᱟᱝ ᱵᱩᱨᱩ ᱡᱚᱦᱟᱨ᱾